ᱤᱧ ᱫᱩᱧ ᱢᱮᱱ ᱜᱚᱫᱟ, ᱢᱟᱱᱮ ᱟᱢᱟᱜ ᱨᱮᱡᱟᱞᱴ ᱫᱚ 100% ᱯᱩᱨᱟᱹ ᱳᱠᱮ ᱜᱮᱭᱟ᱾ ᱳᱠᱮ ᱜᱮᱭᱟ᱾ ᱯᱩᱨᱟᱹ ᱳᱠᱮ ᱜᱮᱭᱟ᱾ ᱦᱮᱸ, ᱳᱠᱮ ᱜᱮᱭᱟ᱾ ᱢᱟᱱᱮ ᱨᱟᱱ ᱨᱮᱱᱟᱜ ᱥᱩᱱᱫᱚᱨ ᱢᱳᱦᱚᱱᱟᱜ ᱡᱟᱦᱟᱸ ᱛᱤᱱᱟᱹᱜ ᱡᱟᱦᱟᱸ ᱞᱮᱠᱟ ᱨᱟᱱᱮ ᱮᱢᱟᱫ ᱞᱮᱭᱟ, ᱪᱟᱸᱫᱚ ᱵᱚᱸᱜᱟ ᱞᱮᱠᱟ, ᱢᱟᱱᱮ ᱢᱤᱫ ᱴᱷᱚᱠ ᱛᱮᱜᱮ ᱢᱟᱱᱮ ᱡᱮᱛᱮᱭᱟᱜ ᱠᱞᱤᱭᱟᱨ ᱟᱠᱟᱱᱟ, ᱡᱮᱛᱮᱭᱟᱜ ᱴᱷᱤᱠ ᱮᱱᱟ, ᱱᱟᱯᱟᱭ, ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧ ᱫᱚ ᱢᱤᱫ ᱢᱟᱨᱟᱝ ᱥᱟᱛᱟᱢ ᱤᱫᱤ ᱠᱟᱛᱮ ᱵᱚ ᱜᱟᱞᱚᱪᱟ, ᱪᱮᱵᱚᱱ ᱜᱟᱯᱟᱞ ᱢᱟᱨᱟᱣᱟ᱾ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱹᱰᱤ ᱞᱮᱠᱟᱱ ᱞᱟᱹᱜᱤᱫ ᱦᱚᱲ ᱠᱚᱣᱟᱜ ᱫᱩᱠ ᱦᱟᱨᱠᱮᱛ, ᱡᱟᱦᱟᱸ ᱫᱚ ᱥᱳᱥᱟᱞ ᱢᱤᱰᱤᱭᱟ ᱨᱮ ᱡᱷᱟᱨᱟᱣ ᱞᱮᱱᱠᱷᱟᱱ, ᱯᱟᱥᱱᱟᱣ ᱞᱮᱱᱠᱷᱟᱱ, ᱚᱱᱠᱟᱱᱟᱜ ᱠᱟᱛᱷᱟ ᱠᱚᱵᱚ ᱦᱟᱹᱨ ᱦᱟᱞᱟᱝ ᱥᱚᱫᱚᱨ ᱥᱟᱢᱟᱝᱮᱜᱼᱟ᱾ ᱛᱚᱵᱮ ᱛᱮᱦᱮᱧ ᱫᱚ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ, ᱟᱨ ᱵᱟᱝᱠᱷᱟᱱ ᱦᱚᱲ ᱠᱚᱣᱟᱜ ᱨᱮᱸᱜᱮᱡ ᱛᱮᱛᱟᱝ ᱞᱟᱹᱜᱤᱫ, ᱚᱱᱟ ᱠᱚ ᱥᱟᱶ ᱥᱟᱶᱛᱮ ᱢᱤᱫᱴᱟᱝ ᱦᱚᱲᱢᱚ ᱨᱮᱱᱟᱜ ᱟᱡᱟᱨ ᱵᱮᱢᱟᱨ ᱤᱫᱤ ᱠᱟᱛᱮ ᱦᱚᱸᱵᱚ ᱪᱚᱨᱪᱟ ᱧᱚᱜᱮᱜᱼᱟ ᱛᱮᱦᱮᱧ ᱫᱚ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧ ᱫᱚ ᱟᱵᱚ ᱟᱹᱛᱩ ᱪᱟᱹᱴᱟᱹᱱᱤ ᱫᱟᱜ, ᱡᱟᱦᱟᱸ ᱫᱚ ᱴᱚᱞᱟ ᱢᱮᱱᱟᱜ ᱟᱠᱟᱫ ᱟᱵᱚᱣᱟᱜ ᱜᱮ ᱡᱚᱡᱚᱜᱚᱲᱟ, ᱱᱚᱣᱟ ᱡᱚᱡᱚᱜᱚᱲᱟ ᱨᱤᱱᱤᱡ ᱢᱤᱫ ᱫᱟᱫᱟ ᱦᱚᱲ ᱥᱟᱞᱟᱜ ᱵᱚ ᱨᱚᱯᱚᱲᱟ, ᱡᱟᱦᱟᱸ ᱫᱚ ᱢᱤᱫ ᱠᱤᱰᱱᱤ ᱟᱡᱟᱨ ᱨᱮ ᱯᱟᱲᱟᱣ ᱞᱮᱱᱟᱭ᱾ ᱟᱵᱚᱣᱟᱜ ᱟᱸᱡᱚᱢ ᱞᱮᱠᱟᱛᱮ ᱵᱟᱰᱟᱭ ᱟᱠᱟᱫ ᱵᱚ ᱡᱮ ᱱᱩᱠᱤᱱ ᱫᱟᱫᱟ ᱛᱟᱹᱠᱤᱱ ᱫᱚ ᱯᱟᱨᱠᱚᱢ ᱨᱮ ᱯᱩᱨᱟᱹ ᱠᱤᱱ ᱡᱟᱞᱟᱫ ᱩᱛᱟᱹᱨ ᱞᱮᱱᱟ, ᱯᱩᱨᱟᱹ ᱠᱤᱱ ᱡᱟᱞᱟᱫ ᱩᱛᱟᱹᱨ ᱞᱮᱱᱟ᱾ ᱛᱚᱵᱮ ᱛᱮᱦᱮᱧ ᱱᱩᱠᱤᱱᱟᱜ ᱢᱚᱪᱟ ᱠᱷᱚᱱ ᱜᱮᱵᱚ ᱟᱸᱡᱚᱢᱟ ᱚᱱᱟ ᱠᱤᱰᱱᱤ ᱟᱡᱟᱨ ᱨᱮᱱᱟᱜ ᱨᱟᱱ ᱪᱮ ᱢᱩᱨᱜᱟᱹᱱ ᱚᱠᱟ ᱨᱮᱠᱤᱱ ᱧᱟᱢ ᱠᱮᱜᱼᱟ, ᱚᱠᱟ ᱠᱷᱚᱱ ᱠᱤᱱ ᱟᱹᱜᱩ ᱠᱮᱜᱼᱟ, ᱟᱨ ᱡᱚᱢ ᱠᱟᱛᱮ ᱱᱤᱛᱚᱜ ᱚᱠᱟ ᱞᱮᱠᱟ ᱠᱤᱱ ᱵᱩᱡᱷᱟᱹᱣᱮᱜᱼᱟ, ᱱᱚᱣᱟ ᱠᱚᱜᱮ ᱵᱚ ᱟᱸᱡᱚᱢᱟ᱾ ᱫᱟᱫᱟ, ᱡᱚᱦᱟᱨ ᱜᱮ᱾ ᱫᱟᱫᱟ, ᱟᱫᱚ ᱢᱟᱥᱮ ᱞᱟᱹᱭ ᱢᱮ, ᱟᱢ ᱫᱚ ᱥᱟᱹᱨᱤᱜᱮ ᱪᱮᱫ ᱠᱤᱰᱱᱤ ᱟᱡᱟᱨ ᱨᱮᱢ ᱯᱟᱲᱟᱣ ᱞᱮᱱᱟ? ᱯᱟᱲᱟᱣ ᱞᱮᱱᱟᱹᱧ᱾ ᱯᱩᱨᱟᱹ ᱜᱮ? ᱯᱩᱨᱟᱹ ᱜᱮ᱾ ᱟᱫᱚ ᱠᱤᱰᱱᱤ ᱟᱡᱟᱨ ᱡᱚᱠᱷᱚᱱᱮᱢ ᱯᱟᱲᱟᱣᱮᱱᱟ, ᱟᱢ ᱫᱚ ᱚᱠᱟ ᱚᱵᱚᱥᱛᱟ ᱨᱮᱢ ᱛᱟᱦᱮᱸ ᱠᱟᱱᱟ? ᱜᱩᱡᱩᱜ ᱚᱵᱚᱥᱛᱟ ᱨᱮ᱾ ᱜᱩᱡᱩᱜ ᱚᱵᱚᱥᱛᱟ ᱨᱮᱢ ᱛᱟᱦᱮᱸ ᱠᱟᱱᱟ? ᱯᱟᱨᱠᱚᱢ ᱨᱤᱧ ᱪᱟᱞᱟᱜ ᱞᱮᱱᱟ᱾ ᱟᱪᱪᱷᱟ, ᱯᱟᱨᱠᱚᱢ ᱨᱮᱢ ᱪᱟᱞᱟᱜ ᱩᱛᱟᱹᱨ ᱞᱮᱱᱟ? ᱪᱟᱞᱟᱜ ᱩᱛᱟᱹᱨ ᱞᱮᱱᱟ᱾ ᱟᱫᱚ ᱟᱢ ᱫᱚ ᱨᱟᱱ ᱫᱚ ᱚᱠᱟ ᱠᱷᱚᱱᱮᱢ ᱟᱹᱜᱩ ᱠᱮᱜᱼᱟ? ᱩᱞᱤᱰᱤ ᱟᱹᱛᱩ ᱠᱷᱚᱱ᱾ ᱩᱞᱤᱰᱤ ᱟᱹᱛᱩ ᱠᱷᱚᱱ᱾ ᱟᱪᱪᱷᱟ, ᱨᱟᱱ ᱫᱚ ᱚᱠᱚᱭ ᱟᱹᱜᱩᱣᱟᱫ ᱢᱮᱭᱟ? ᱟᱢ ᱢᱟ ᱯᱟᱨᱠᱚᱢ ᱨᱮᱢ ᱡᱟᱞᱟᱫ ᱟᱠᱟᱱ ᱛᱟᱦᱮᱸᱫ᱾ ᱟᱹᱜᱩ ᱟᱹᱫᱤᱧᱟ ᱱᱤᱡᱮᱨ ᱜᱤᱫᱽᱨᱟᱹ ᱜᱮ ᱟᱨ ᱟᱹᱛᱩ ᱨᱤᱱᱤᱡ ᱯᱷᱚᱨᱢᱟᱞ ᱴᱩᱰᱩ᱾ ᱟᱹᱛᱩ ᱨᱤᱱᱤᱡ ᱜᱚᱲᱚ ᱜᱚᱯᱚᱲᱚ ᱛᱮ᱾ ᱟᱪᱪᱷᱟ, ᱱᱤᱡᱚᱨᱤᱡ ᱜᱤᱫᱽᱨᱟᱹ ᱟᱨ ᱟᱹᱛᱩ ᱨᱤᱱᱤᱡ ᱯᱷᱩᱞᱢᱚᱱ ᱴᱩᱰᱩ ᱟᱹᱱᱤᱡ ᱧᱩᱛᱩᱢᱟᱱ ᱜᱚᱢᱠᱮ ᱱᱟᱦᱟᱜ, ᱦᱳᱭ, ᱦᱳᱭ᱾ ᱩᱱᱤ ᱥᱟᱞᱟᱜ ᱡᱚᱴᱟᱣ ᱵᱟᱲᱟ ᱠᱟᱛᱮ ᱨᱟᱱ ᱠᱤᱱ ᱟᱹᱜᱩ ᱠᱮᱜᱼᱟ᱾ ᱟᱹᱜᱩ ᱟᱹᱫᱤᱧᱟ᱾ ᱟᱫᱚ ᱱᱚᱜᱼᱚᱭ ᱱᱟᱦᱟᱜ ᱯᱟᱨᱠᱚᱢ ᱨᱮ ᱡᱟᱞᱟᱫ ᱞᱮᱱᱟᱢ, ᱡᱟᱞᱟᱫ ᱩᱛᱟᱹᱨ ᱞᱮᱱᱟᱢ᱾ ᱛᱚᱵᱮ ᱨᱟᱱᱮᱢ ᱟᱹᱜᱩ ᱠᱮᱜᱼᱟ ᱩᱞᱤᱰᱤ, ᱢᱮᱱᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱴᱷᱮᱱ ᱠᱷᱚᱱ᱾ ᱟᱫᱚ ᱨᱟᱱ ᱡᱚᱢ ᱵᱟᱲᱟ ᱠᱟᱛᱮ ᱱᱤᱛᱚᱜ ᱚᱠᱟ ᱞᱮᱠᱟᱢ ᱵᱩᱡᱷᱟᱹᱣᱮᱫᱼᱟ? ᱱᱤᱛᱚᱜ ᱨᱟᱱ ᱠᱚ ᱡᱚᱢ ᱵᱟᱲᱟ ᱠᱟᱛᱮ ᱫᱚ ᱴᱷᱤᱠ ᱜᱤᱧ ᱵᱩᱡᱷᱟᱹᱣᱮᱫᱼᱟ ᱱᱟᱦᱟᱜ᱾ ᱯᱩᱨᱟᱹ ᱠᱮᱴᱮᱡ ᱜᱮ? ᱠᱮᱴᱮᱡ ᱜᱮ᱾ ᱢᱟᱱᱮ ᱢᱟᱲᱟᱝ ᱯᱟᱹᱦᱤᱞ ᱡᱟᱦᱟᱸ ᱞᱮᱠᱟ ᱟᱢᱮᱢ ᱛᱟᱦᱮᱸ ᱠᱟᱱᱟ, ᱡᱟᱦᱟᱸ ᱛᱤᱱᱟᱹᱜ ᱜᱮ ᱟᱵᱚᱣᱟᱜ ᱥᱚᱝᱥᱟᱨ ᱨᱮᱱᱟᱜ ᱢᱤᱫᱴᱟᱝ ᱠᱟᱢ ᱠᱟᱡᱽ ᱛᱟᱦᱮᱱᱟ, ᱡᱟᱦᱟᱸ ᱞᱮᱠᱟ ᱯᱟᱹᱦᱤᱞᱮᱢ ᱠᱟᱹᱢᱤ ᱠᱟᱱ ᱛᱟᱦᱮᱸᱫ, ᱱᱤᱛᱚᱜ ᱚᱱᱠᱟᱢ ᱠᱟᱹᱢᱤ ᱫᱟᱲᱮᱭᱟᱜ ᱠᱟᱱᱟ ᱪᱮ ᱵᱟᱝ? ᱠᱟᱹᱢᱤ ᱫᱟᱲᱮᱭᱟᱜ ᱠᱟᱱ ᱜᱮ, ᱩᱱᱟᱹᱜ ᱵᱟᱝᱜᱮ, ᱢᱟᱱᱮ ᱠᱤᱪᱷᱩ ᱞᱟᱸᱜᱟ ᱠᱚ ᱢᱮᱱᱟᱜ ᱧᱚᱜ ᱜᱮᱭᱟ ᱛᱚ, ᱟᱹᱰᱤ ᱫᱤᱱᱤᱧ ᱛᱷᱟᱠᱟᱣ ᱞᱮᱱᱟ᱾ ᱟᱫᱚ ᱡᱟᱦᱟᱸᱭ ᱠᱚ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ, ᱚᱱᱟ ᱫᱚᱧ ᱠᱟᱹᱢᱤ ᱠᱟᱱ ᱜᱮᱭᱟ᱾ ᱟᱪᱪᱷᱟ᱾ ᱢᱟᱱᱮ ᱱᱟᱦᱟᱜ ᱱᱤᱛᱚᱜ ᱱᱟᱦᱟᱜ ᱞᱟᱸᱜᱟ ᱠᱚ ᱢᱮᱱᱟᱜ ᱧᱚᱜ ᱟᱠᱟᱫ ᱜᱮᱭᱟ᱾ ᱦᱳᱭ᱾ ᱟᱫᱚ ᱠᱳᱨᱥ ᱢᱟ ᱱᱟᱦᱟᱜ ᱯᱟᱞᱮ ᱵᱟᱝ ᱯᱩᱨᱟᱹᱣ ᱠᱟᱱᱟ᱾ ᱛᱤᱱᱟᱹᱜ ᱫᱷᱟᱣ ᱨᱟᱱ ᱫᱚᱢ ᱟᱹᱜᱩ ᱠᱮᱜᱼᱟ? ᱵᱟᱨ ᱫᱷᱟᱣ᱾ ᱵᱟᱨ ᱫᱷᱟᱣ ᱮᱢ ᱟᱹᱜᱩ ᱟᱠᱟᱜᱼᱟ᱾ ᱦᱮᱸ᱾ ᱮᱱᱠᱷᱟᱱ ᱟᱨ ᱢᱤᱫ ᱫᱷᱟᱣ ᱜᱟᱱ ᱟᱹᱜᱩ ᱞᱮᱠᱷᱟᱱ ᱱᱟᱦᱟᱜ? ᱦᱮᱸ, ᱟᱨ ᱢᱤᱫ ᱫᱷᱟᱣ ᱜᱟᱱ ᱟᱹᱜᱩ ᱞᱮᱠᱷᱟᱱ ᱠᱳᱨᱥ ᱯᱩᱨᱟᱹᱜᱼᱟ᱾ ᱯᱩᱨᱟᱹᱜ ᱞᱮᱠᱟᱢ ᱵᱩᱡᱷᱟᱹᱣᱮᱜᱼᱟ᱾ ᱦᱳᱭ᱾ ᱟᱫᱚ ᱱᱚᱜᱼᱚᱭ ᱱᱟᱦᱟᱜ ᱟᱸᱡᱚᱢᱮᱫ ᱜᱮᱭᱟ ᱵᱚ, ᱡᱟᱦᱟᱸ ᱫᱚᱠᱤᱱ ᱞᱟᱹᱭᱮᱜᱼᱟ, ᱯᱟᱨᱠᱚᱢ ᱨᱮᱠᱤᱱ ᱡᱟᱞᱟᱫ ᱩᱛᱟᱹᱨ ᱞᱮᱱᱟ, ᱠᱷᱚᱵᱚᱨ ᱠᱤᱱ ᱧᱟᱢ ᱠᱮᱜᱼᱟ, ᱠᱤᱱ ᱵᱟᱲᱟᱭ ᱠᱮᱜᱼᱟ, ᱱᱩᱠᱤᱱᱤᱡ ᱦᱚᱯᱚᱱ ᱥᱟᱶᱛᱮ ᱱᱚᱣᱟ ᱟᱹᱛᱩ ᱪᱮ ᱴᱚᱞᱟ ᱨᱤᱱᱤᱡ ᱯᱷᱩᱨᱢᱟᱹᱞ ᱧᱩᱛᱩᱢᱟᱱᱤᱡ ᱢᱤᱫ ᱜᱚᱢᱠᱮ ᱥᱟᱞᱟᱜ ᱡᱚᱴᱟᱣ ᱵᱟᱲᱟ ᱠᱟᱛᱮ, ᱱᱩᱠᱤᱱᱤᱡ ᱦᱚᱯᱚᱱ ᱥᱟᱞᱟᱜ ᱥᱮᱱ ᱠᱟᱛᱮ, ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱫᱩᱣᱟᱹᱨ ᱨᱮ ᱞᱮᱵᱮᱫ ᱠᱟᱛᱮ, ᱡᱟᱦᱟᱸ ᱞᱮᱠᱟ ᱠᱟᱛᱮ ᱜᱮ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱨᱟᱱ ᱠᱤᱱ ᱵᱮᱱᱟᱣᱮᱫ ᱪᱮ ᱠᱤᱱ ᱛᱮᱭᱟᱨᱮᱫ, ᱟᱨ ᱚᱸᱰᱮ ᱠᱷᱚᱱ ᱟᱹᱜᱩ ᱠᱟᱛᱮ ᱡᱟᱦᱟᱸ ᱞᱮᱠᱟ ᱱᱩᱠᱤᱱᱟᱜ ᱢᱚᱪᱟ ᱨᱮ ᱴᱷᱚᱯ ᱮᱱᱟ ᱪᱮ ᱟᱹᱠᱤᱱᱟᱜ ᱦᱚᱲᱢᱚ ᱨᱮ ᱵᱚᱞᱚᱭᱮᱱᱟ, ᱚᱱᱠᱟ ᱜᱮ ᱡᱟᱦᱟᱸ ᱞᱮᱠᱟ ᱢᱤᱫᱴᱟᱝ ᱫᱟᱨᱮ ᱵᱚ ᱨᱚᱦᱚᱭ ᱞᱮᱠᱷᱟᱱ, ᱫᱟᱜ ᱵᱚ ᱫᱩᱞᱟᱜ ᱠᱷᱟᱱ ᱨᱮᱦᱮᱫ ᱠᱟᱹᱴᱤᱡ ᱮ ᱫᱟᱹᱲ ᱧᱚᱜᱟ, ᱚᱱᱠᱟ ᱜᱮ ᱱᱩᱠᱤᱱᱟᱜ ᱢᱚᱪᱟ ᱨᱮᱦᱚᱸ ᱚᱱᱟ ᱨᱟᱱ ᱵᱚᱞᱚᱭᱮᱱ ᱠᱷᱟᱱ ᱡᱟᱦᱟᱸ ᱵᱟᱧᱪᱟᱣ ᱨᱮᱱᱟᱜ ᱨᱮᱦᱮᱫ ᱟᱨᱦᱚᱸ ᱚᱱᱠᱟ ᱜᱮ ᱯᱟᱥᱱᱟᱣ ᱤᱫᱤᱭᱮᱱᱟ᱾ ᱟᱸᱡᱚᱢ ᱫᱟᱲᱮᱭᱟᱜ ᱠᱟᱱᱟ ᱵᱚ, ᱫᱤᱥᱚᱢ ᱨᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱪᱮ ᱜᱚᱢᱠᱮ ᱠᱚ ᱜᱟᱛᱮ ᱠᱚ᱾ ᱛᱚᱵᱮ ᱫᱟᱫᱟ, ᱱᱤᱛᱚᱜ ᱢᱟ ᱯᱩᱨᱟᱹ ᱯᱷᱤᱴ ᱯᱷᱟᱴ ᱜᱮᱢ ᱵᱩᱡᱷᱟᱹᱣᱮᱜᱼᱟ᱾ ᱦᱚᱸ, ᱯᱷᱤᱴ ᱯᱷᱟᱴ ᱟᱢᱟᱜ ᱩᱭᱦᱟᱹᱨ ᱛᱮ ᱟᱨ ᱢᱤᱫ ᱫᱷᱟᱣ ᱜᱟᱱ ᱨᱟᱱᱮᱢ ᱟᱹᱜᱩ ᱞᱮᱠᱷᱟᱱ ᱯᱩᱨᱟᱹ ᱴᱷᱤᱠᱮᱢ ᱵᱩᱡᱷᱟᱹᱣᱟ᱾ ᱴᱷᱤᱠᱤᱧ ᱵᱩᱡᱷᱟᱹᱣᱟ᱾ ᱛᱚᱵᱮ ᱤᱧ ᱫᱚ ᱱᱚᱣᱟ ᱜᱤᱧ ᱢᱮᱱᱟ, ᱡᱚᱠᱷᱚᱱ ᱟᱢ ᱯᱟᱨᱠᱚᱢ ᱨᱮ ᱡᱟᱞᱟᱫ ᱩᱛᱟᱹᱨ ᱠᱟᱛᱮᱢ ᱵᱮᱨᱮᱫ ᱟᱠᱟᱱᱟ᱾ ᱤᱧ ᱯᱟᱨᱠᱚᱢ ᱨᱤᱧ ᱡᱟᱞᱟᱫ ᱞᱮᱱᱟ, ᱡᱟᱞᱟᱫ ᱠᱟᱛᱮᱫ ᱢᱟᱱᱮ ᱤᱧᱟᱹᱜ ᱢᱟᱱᱮ ᱪᱮᱫ ᱠᱚ ᱢᱮᱛᱟᱜᱼᱟ? ᱯᱟᱨᱠᱚᱢ ᱨᱮ ᱡᱟᱞᱟᱫ ᱠᱟᱛᱮᱫ ᱚᱱᱠᱟ ᱡᱟᱦᱟᱸ ᱞᱮᱠᱟ ᱨᱟᱱ ᱴᱷᱚᱯ ᱮᱱᱟ ᱢᱚᱪᱟ ᱨᱮ᱾ ᱢᱚᱪᱟ ᱨᱮ, ᱚᱱᱠᱟ ᱜᱮ ᱵᱟᱹᱭ ᱵᱟᱹᱭ ᱛᱤᱧ ᱢᱮᱫ ᱠᱚ ᱠᱟᱹᱴᱤᱡ ᱤᱧ ᱵᱮᱸᱜᱮᱫ ᱵᱟᱲᱟ ᱠᱮᱜᱼᱟ᱾ ᱵᱟᱠᱷᱟᱱ ᱤᱧ ᱡᱟᱹᱯᱤᱫ ᱞᱮᱫ ᱛᱟᱦᱮᱸᱫ ᱜᱮᱭᱟ᱾ ᱟᱫᱚ ᱡᱟᱭᱦᱳᱠ, ᱥᱩᱱᱫᱚᱨ ᱢᱳᱦᱚᱱ ᱦᱮᱢᱵᱨᱚᱢᱟᱜ ᱨᱟᱱ ᱡᱚᱢ ᱛᱮ ᱟᱹᱰᱤ ᱟᱹᱰᱤ ᱥᱟᱨᱦᱟᱣ᱾ ᱢᱟᱱᱮ ᱫᱤᱥᱚᱢ ᱥᱟᱞᱟᱜ ᱡᱟᱦᱟᱸ ᱛᱤᱱᱟᱹᱜ ᱫᱤᱥᱚᱢ ᱨᱮ ᱢᱟᱲᱟᱝ ᱡᱟᱦᱟᱸ ᱞᱮᱠᱟ ᱧᱮᱯᱮᱞ ᱨᱚᱯᱚᱲ, ᱦᱟᱴ ᱵᱟᱴ ᱠᱚᱨᱮ, ᱤᱭᱟᱹ ᱠᱚᱨᱮ, ᱩᱱᱠᱩ ᱥᱟᱞᱟᱜ ᱟᱹᱰᱤ ᱱᱟᱯᱟᱭ ᱜᱮ ᱱᱤᱛᱚᱜ ᱦᱚᱸᱧ ᱨᱚᱲ ᱨᱚᱯᱚᱲ ᱠᱟᱱᱟ᱾ ᱡᱩᱫᱤᱧ ᱫᱷᱟᱹᱨᱛᱤ ᱯᱩᱨᱤ ᱠᱷᱚᱱᱤᱧ ᱪᱟᱞᱟᱣ ᱩᱛᱟᱹᱨ ᱠᱚᱜᱼᱟ, ᱤᱧᱟᱹᱜ ᱡᱤᱣᱤ ᱤᱭᱟᱹ ᱫᱚ ᱵᱟᱭ ᱛᱟᱦᱮᱸ ᱠᱚᱜᱼᱟ᱾ ᱡᱤᱣᱤ ᱵᱟᱹᱛᱤ ᱤᱬᱤᱡ ᱩᱛᱟᱹᱨ ᱠᱚᱜᱼᱟ᱾ ᱤᱬᱤᱡ ᱩᱛᱟᱹᱨ ᱠᱚᱜᱼᱟ, ᱪᱤᱞᱤ ᱥᱟᱞᱟᱜ ᱦᱚᱸ ᱵᱟᱹᱧ ᱨᱚᱯᱚᱲᱟ ᱦᱩᱱᱟᱹᱝ᱾ ᱟᱫᱚ ᱤᱧ ᱫᱚ ᱱᱤᱭᱟᱹᱜᱤᱧ ᱥᱟᱨᱦᱟᱣᱮ ᱠᱟᱱᱟ ᱟᱹᱰᱤ ᱟᱹᱰᱤ᱾ ᱡᱟᱭᱦᱳᱠ, ᱪᱟᱸᱫᱚ ᱵᱚᱸᱜᱟ ᱞᱮᱠᱟ ᱟᱡ ᱮ ᱛᱤᱸᱜᱩᱭᱮᱱᱟᱭ ᱟᱨ ᱨᱟᱱ ᱮ ᱮᱢᱟᱫ ᱞᱤᱧᱟ᱾ ᱢᱤᱫ ᱴᱷᱚᱯ ᱨᱟᱱ ᱠᱷᱟᱱ ᱜᱮ ᱤᱧ ᱫᱩᱧ ᱪᱮᱸᱜᱷᱟᱭᱮᱱᱟ᱾ ᱪᱮᱸᱜᱷᱟᱭᱮᱱᱟ᱾ ᱟᱹᱰᱤ ᱟᱹᱰᱤ ᱥᱟᱨᱦᱟᱣ᱾ ᱥᱟᱨᱦᱟᱣ᱾ ᱦᱮᱸ᱾ ᱛᱚᱵᱮ ᱛᱮᱦᱮᱧ ᱱᱩᱠᱤᱱ ᱡᱚᱠᱷᱚᱱ ᱯᱟᱨᱠᱚᱢ ᱨᱮᱠᱤᱱ ᱡᱟᱞᱟᱫ ᱞᱮᱱᱟ, ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱨᱟᱱ ᱱᱩᱠᱤᱱᱟᱜ ᱢᱚᱪᱟ ᱨᱮ ᱴᱷᱚᱯ ᱮᱱᱟ, ᱦᱚᱲᱢᱚ ᱨᱮ, ᱦᱚᱲᱢᱚ ᱨᱮᱱᱟᱜ ᱥᱤᱨ ᱨᱮ ᱜᱚᱴᱟ ᱡᱟᱭᱜᱟ ᱛᱮ ᱥᱮᱴᱮᱨ ᱮᱱᱟ, ᱡᱟᱦᱟᱸ ᱫᱚ ᱟᱹᱠᱤᱱ ᱠᱤᱱ ᱵᱮᱨᱮᱫ ᱨᱩᱣᱟᱹᱲ ᱟᱠᱟᱱᱟ᱾ ᱱᱤᱛᱚᱜ ᱵᱚ ᱧᱮᱞᱮᱫ ᱠᱤᱱ ᱜᱮᱭᱟ, ᱤᱧ ᱥᱟᱞᱟᱜ ᱠᱤᱱ ᱨᱚᱯᱚᱲ ᱠᱟᱱᱟ᱾ ᱟᱯᱮᱭᱟᱜ ᱞᱩᱛᱩᱨ ᱨᱮᱦᱚᱸ ᱱᱩᱠᱤᱱᱟᱜ ᱟᱣᱟᱡᱽ ᱟᱲᱟᱝ ᱛᱟᱠᱮᱨᱚᱜ ᱠᱟᱱᱟ, ᱟᱹᱠᱤᱱ ᱦᱚᱸ ᱟᱯᱮ ᱥᱟᱢᱟᱝ ᱨᱮᱠᱤᱱ ᱡᱷᱟᱞᱠᱟᱣᱜ ᱠᱟᱱᱟ᱾ ᱛᱚᱵᱮ ᱛᱮᱦᱮᱧ ᱱᱩᱠᱤᱱ ᱡᱚᱠᱷᱚᱱ ᱯᱟᱨᱠᱚᱢ ᱨᱮᱠᱤᱱ ᱡᱟᱞᱟᱫ ᱩᱛᱟᱹᱨ ᱞᱮᱱᱟ, ᱱᱤᱛᱚᱜ ᱢᱟᱠᱤᱱ ᱪᱮᱸᱜᱷᱟ ᱟᱠᱟᱱᱟ, ᱱᱟᱣᱟ ᱡᱤᱵᱚᱱ ᱠᱤᱱ ᱧᱟᱢ ᱠᱮᱫ ᱞᱮᱠᱟ ᱠᱤᱱ ᱵᱩᱡᱷᱟᱹᱣᱮᱫᱼᱟ᱾ ᱡᱟᱦᱟᱸ ᱫᱚ ᱢᱤᱫᱴᱟᱝ ᱠᱩᱧ ᱨᱮ ᱡᱩᱫᱤ ᱚᱡᱽᱨᱟ ᱡᱚᱵᱽᱨᱟ ᱛᱟᱦᱮᱸ ᱠᱚᱜᱼᱟ, ᱚᱸᱰᱮ ᱠᱷᱚᱱ ᱵᱚ ᱩᱰᱷᱟᱹᱣ ᱞᱮᱠᱷᱟᱱ ᱡᱟᱦᱟᱸ ᱞᱮᱠᱟ ᱠᱩᱧ ᱟᱡ ᱛᱮᱫ ᱛᱮ ᱮᱦᱥᱟᱥᱟᱭ, ᱛᱚᱵᱮ ᱛᱮᱦᱮᱧ ᱱᱩᱠᱤᱱ ᱦᱚᱸ ᱱᱚᱣᱟ ᱠᱟᱛᱷᱟ ᱠᱤᱱ ᱢᱮᱱᱮᱜᱼᱟ ᱡᱮ ᱤᱧ ᱫᱚ ᱢᱤᱫᱴᱟᱝ ᱱᱟᱣᱟ ᱡᱤᱵᱚᱱᱤᱧ ᱧᱟᱢ ᱟᱠᱟᱫᱼᱟ᱾ ᱚᱱᱟ ᱢᱮᱱ ᱛᱮᱜᱮ ᱥᱩᱱᱫᱚᱨ ᱢᱳᱦᱚᱱ ᱦᱮᱢᱵᱨᱚᱢ ᱜᱚᱢᱠᱮ ᱫᱚ ᱤᱧ ᱥᱮᱫ ᱠᱷᱚᱱ ᱟᱹᱰᱤ ᱟᱭᱢᱟ ᱥᱟᱨᱦᱟᱣ᱾ ᱱᱚᱣᱟ ᱫᱚ ᱤᱧ ᱫᱚ ᱵᱟᱝᱟ, ᱱᱩᱠᱤᱱ ᱠᱤᱱ ᱢᱮᱱ ᱦᱚᱪᱚᱭᱮᱫᱼᱟ᱾ ᱱᱩᱠᱤᱱ ᱠᱤᱱ ᱢᱮᱱᱮᱜᱼᱟ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱞᱟᱹᱜᱤᱫ ᱥᱟᱨᱦᱟᱣ ᱠᱤᱱ ᱪᱟᱞᱮᱜᱼᱟ᱾ ᱟᱹᱰᱤ ᱥᱟᱨᱦᱟᱣ᱾ ᱛᱚᱵᱮ ᱱᱚᱝᱠᱟ ᱜᱮ ᱡᱟᱦᱟᱸ ᱠᱚᱨᱮ ᱡᱩᱫᱤ ᱟᱡᱟᱨ ᱵᱤᱢᱟᱨ ᱨᱮᱠᱚ ᱯᱟᱲᱟᱣ ᱠᱚᱜᱼᱟ, ᱟᱨ ᱱᱚᱝᱠᱟ ᱜᱮ ᱡᱩᱫᱤ ᱡᱟᱦᱟᱸᱭ ᱠᱚ ᱱᱚᱣᱟ ᱟᱲᱟᱝ, ᱱᱚᱣᱟ ᱵᱷᱤᱰᱤᱭᱳ ᱵᱟᱭ ᱥᱮᱴᱮᱨ ᱟᱠᱚ ᱠᱟᱱᱟ, ᱛᱚᱵᱮ ᱟᱥᱚᱜ ᱟᱹᱞᱤᱧ ᱡᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ, ᱡᱟᱦᱟᱸᱛᱮ ᱱᱩᱭ ᱫᱟᱫᱟ ᱞᱮᱠᱟᱱ ᱠᱚ ᱡᱟᱦᱟᱸ ᱠᱚ ᱡᱟᱞᱟᱫ ᱟᱠᱟᱱ ᱫᱚ, ᱱᱚᱝᱠᱟᱱᱟᱜ ᱟᱡᱟᱨ ᱠᱚᱨᱮ ᱠᱚ ᱪᱷᱚᱴᱯᱚᱴᱟᱜ ᱠᱟᱱ ᱫᱚ, ᱩᱱᱠᱩ ᱦᱚᱸ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱫᱩᱣᱟᱹᱨ ᱨᱮ ᱥᱮᱴᱮᱨ ᱠᱟᱛᱮ ᱡᱮᱢᱚᱱ ᱨᱟᱱ ᱟᱹᱜᱩ ᱠᱟᱛᱮ ᱠᱚ ᱪᱮᱸᱜᱷᱟᱜ ᱢᱟ, ᱪᱮ ᱱᱟᱣᱟ ᱡᱤᱵᱚᱱ ᱠᱚ ᱧᱟᱢ ᱢᱟ ᱢᱮᱱᱛᱮ ᱱᱚᱣᱟ ᱜᱮᱞᱤᱧ ᱟᱥᱚᱜᱼᱟ, ᱱᱚᱣᱟ ᱜᱮᱞᱤᱧ ᱱᱮᱦᱚᱨᱚᱜᱼᱟ᱾ ᱛᱚᱵᱮ ᱫᱟᱫᱟ, ᱤᱧ ᱫᱩᱧ ᱢᱮᱱ ᱜᱚᱫᱟ, ᱢᱟᱱᱮ ᱟᱢᱟᱜ ᱨᱮᱡᱟᱞᱴ ᱫᱚ 100% ᱯᱩᱨᱟᱹ ᱳᱠᱮ ᱜᱮᱭᱟ᱾ ᱳᱠᱮ ᱜᱮᱭᱟ᱾ ᱯᱩᱨᱟᱹ ᱳᱠᱮ ᱜᱮᱭᱟ᱾ ᱦᱮᱸ, ᱳᱠᱮ ᱜᱮᱭᱟ᱾ ᱢᱟᱱᱮ ᱨᱟᱱ ᱨᱮᱱᱟᱜ ᱥᱩᱱᱫᱚᱨ ᱢᱳᱦᱚᱱᱟᱜ ᱡᱟᱦᱟᱸ ᱛᱤᱱᱟᱹᱜ ᱡᱟᱦᱟᱸ ᱞᱮᱠᱟ ᱨᱟᱱᱮ ᱮᱢᱟᱫ ᱞᱮᱭᱟ ᱪᱟᱸᱫᱚ ᱵᱚᱸᱜᱟ ᱞᱮᱠᱟ, ᱢᱟᱱᱮ ᱢᱤᱫ ᱴᱷᱚᱯ ᱛᱮᱜᱮ ᱢᱟᱱᱮ ᱡᱮᱛᱮᱭᱟᱜ ᱠᱞᱤᱭᱟᱨ ᱟᱠᱟᱱᱟ, ᱡᱮᱛᱮᱭᱟᱜ ᱴᱷᱤᱠ ᱮᱱᱟ, ᱱᱟᱯᱟᱭ, ᱟᱹᱰᱤ ᱟᱹᱰᱤ ᱥᱟᱨᱦᱟᱣ᱾ ᱡᱟᱭᱦᱳᱠ, ᱟᱨᱦᱚᱸ ᱤᱧ ᱞᱮᱠᱟᱜᱮ ᱡᱩᱫᱤ ᱠᱚ ᱱᱚᱝᱠᱟ ᱜᱮ ᱵᱮᱢᱟᱨ ᱧᱟᱢ ᱠᱚᱣᱟ, ᱡᱟᱦᱟᱸᱭ ᱠᱚ ᱥᱩᱱᱫᱚᱨ ᱢᱳᱦᱚᱱ ᱴᱷᱮᱱ ᱠᱷᱚᱱ ᱪᱟᱞᱟᱣ ᱠᱟᱛᱮ ᱨᱟᱱ ᱡᱮᱢᱚᱱ ᱠᱚ ᱟᱹᱜᱩᱭ ᱢᱟ᱾ ᱟᱹᱜᱩᱭ ᱢᱟ ᱟᱨ ᱠᱚ ᱵᱮᱥᱚᱜ ᱢᱟ᱾ ᱟᱹᱰᱤ ᱡᱳᱨ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚᱵᱮ ᱢᱟ, ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱸᱡᱚᱢ ᱠᱮᱜᱼᱟ ᱵᱚ᱾ ᱤᱧ ᱫᱚ ᱵᱟᱹᱧ ᱢᱮᱱᱮᱜᱼᱟ, ᱱᱩᱭ ᱫᱟᱫᱟ ᱡᱟᱦᱟᱸᱭ ᱥᱟᱢᱟᱝ ᱨᱮᱯᱮ ᱧᱮᱞᱮ ᱠᱟᱱᱟ, ᱱᱩᱭ ᱜᱮ ᱢᱮᱱᱮᱫ ᱛᱟᱵᱚᱱᱟᱭ᱾ ᱡᱟᱦᱟᱸ ᱛᱤᱱᱟᱹᱜ ᱜᱮ ᱡᱟᱦᱟᱸ ᱠᱚᱨᱮ ᱱᱚᱝᱠᱟ ᱯᱤᱲᱤᱛ ᱢᱮᱱᱟᱜ ᱟᱠᱟᱫ ᱯᱮ ᱛᱟᱵᱚᱱᱟ, ᱠᱤᱰᱱᱤ ᱨᱳᱜᱽ ᱟᱡᱟᱨ ᱨᱮᱯᱮ ᱪᱚᱴᱯᱚᱴᱟᱣ ᱠᱟᱱ ᱛᱟᱵᱚᱱᱟ, ᱢᱟ ᱟᱯᱮ ᱦᱚᱸ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱩᱭᱦᱟᱹᱨ ᱠᱤᱱ ᱯᱮ, ᱟᱨ ᱠᱚᱱᱴᱟᱠᱴ ᱱᱚᱢᱵᱚᱨ ᱢᱮᱱᱟᱜᱼᱟ ᱥᱟᱢᱟᱝ ᱨᱮ, ᱚᱱᱟᱨᱮ ᱡᱳᱜᱟᱡᱳᱜᱽ ᱛᱟᱵᱚᱱ ᱯᱮ᱾ ᱢᱟᱹᱱᱢᱤ ᱡᱤᱵᱚᱱ ᱢᱮᱱᱟ ᱠᱚ ᱥᱚᱨᱮᱥ ᱡᱤᱵᱚᱱ᱾ ᱢᱟᱹᱱᱢᱤ ᱡᱤᱵᱚᱱ ᱠᱷᱚᱱ ᱮᱴᱟᱜ ᱡᱤᱵᱚᱱ ᱫᱚ ᱡᱤᱵᱚᱱ ᱠᱟᱱ ᱜᱮᱭᱟ, ᱢᱮᱱᱠᱷᱟᱱ ᱵᱟᱭ ᱥᱚᱨᱮᱥᱟ᱾ ᱛᱚᱵᱮ ᱛᱮᱦᱮᱧ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱᱟᱜ ᱨᱟᱱ ᱡᱚᱢ ᱵᱟᱲᱟ ᱠᱟᱛᱮ ᱟᱹᱰᱤ ᱨᱟᱹᱥᱠᱟᱹ ᱠᱤᱱ ᱟᱹᱭᱠᱟᱹᱣᱮᱜᱼᱟ, ᱟᱹᱰᱤ ᱨᱟᱹᱥᱠᱟᱹ ᱠᱤᱱ ᱵᱩᱡᱷᱟᱹᱣᱮᱜᱼᱟ᱾ ᱚᱱᱟ ᱢᱮᱱ ᱛᱮᱜᱮ ᱟᱹᱰᱤ ᱫᱷᱟᱣ ᱥᱟᱨᱦᱟᱣ ᱠᱤᱱ ᱪᱟᱞᱮᱜᱼᱟ᱾ ᱛᱚᱵᱮ ᱫᱮ, ᱟᱯᱮ ᱦᱚᱸ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱟᱨᱟ ᱯᱟᱥᱱᱟᱣ ᱛᱟᱵᱚᱱ ᱯᱮ, ᱡᱟᱦᱟᱸᱛᱮ ᱱᱩᱠᱤᱱ ᱫᱟᱫᱟ ᱞᱮᱠᱟᱱ ᱦᱚᱲ ᱡᱟᱦᱟᱸ ᱨᱮᱠᱚ ᱡᱟᱞᱟᱫ ᱩᱛᱟᱹᱨ ᱟᱠᱟᱱᱟ, ᱩᱱᱠᱩ ᱦᱚᱸ ᱱᱟᱣᱟ ᱡᱤᱵᱚᱱ ᱠᱚ ᱧᱟᱢ ᱢᱟ ᱟᱨ ᱟᱵᱚ ᱥᱟᱶᱨᱮ ᱛᱟᱦᱮᱱ ᱞᱟᱹᱜᱤᱫ ᱫᱮ ᱩᱱᱠᱩ ᱦᱚᱸ ᱢᱤᱫᱴᱟᱝ ᱫᱟᱣ ᱵᱚ ᱮᱢᱟ ᱠᱚᱢᱟ᱾ ᱛᱚᱵᱮ ᱫᱮ, ᱚᱠᱛᱚ ᱢᱮᱱᱟᱜ ᱟᱠᱟᱫ ᱜᱮᱭᱟ᱾ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱹᱞᱤᱧᱟᱜ ᱟᱣᱟᱡᱽ ᱟᱲᱟᱝ ᱯᱮ ᱟᱸᱡᱚᱢᱮᱫ ᱛᱟᱵᱚᱱᱟ, ᱢᱟ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ, ᱡᱟᱦᱟᱸᱛᱮ ᱱᱚᱣᱟ ᱟᱡᱟᱨ ᱨᱮ ᱟᱞᱚ ᱠᱚ ᱡᱟᱞᱟᱫ ᱩᱛᱟᱹᱨᱚᱜ ᱢᱟ, ᱪᱮ ᱟᱞᱚ ᱠᱚ ᱢᱩᱪᱟᱹᱫᱚᱜ ᱛᱟᱵᱚᱱ ᱢᱟ᱾ ᱛᱚᱵᱮ ᱢᱟ ᱫᱟᱫᱟ, ᱟᱢᱟᱜ ᱚᱠᱛᱚᱢ ᱮᱢ ᱠᱮᱭᱟ, ᱟᱹᱰᱤ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱥᱚᱜ ᱟᱹᱧ ᱟᱢ ᱦᱚᱸ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱴᱷᱮᱱ ᱥᱮᱱ ᱵᱟᱲᱟ ᱠᱟᱛᱮ ᱫᱚᱲᱦᱟ ᱨᱟᱱ ᱦᱟᱸᱜ ᱟᱹᱜᱩᱭ ᱢᱮ᱾ ᱡᱟᱦᱟᱸ ᱞᱮᱠᱟᱨᱮ ᱢᱟᱱᱮ ᱞᱮᱵᱮᱫ ᱜᱤᱭᱟᱹᱧ ᱟᱡᱟᱜ ᱫᱩᱣᱟᱹᱨ᱾ ᱟᱹᱰᱤ ᱟᱹᱰᱤ ᱥᱟᱨᱦᱟᱣ᱾ ᱢᱟᱱᱮ ᱟᱨᱤᱧ ᱧᱮᱞ ᱟᱹᱜᱩᱭ ᱜᱮᱛᱮ ᱟᱡᱟᱜ ᱡᱤᱣᱤ ᱡᱤᱵᱚᱱ ᱛᱤᱧ ᱟᱫᱚᱜ ᱠᱟᱱ ᱛᱟᱦᱮᱸᱜᱼᱟ, ᱱᱟᱯᱟᱭ ᱜᱮ ᱱᱤᱛᱚᱜ ᱨᱟᱱ ᱡᱚᱢ ᱠᱟᱛᱮ ᱜᱚᱴᱟ ᱫᱩᱱᱤᱭᱟᱹᱧ ᱫᱟᱬᱟᱱ ᱠᱟᱱᱟ, ᱜᱚᱴᱟ ᱫᱤᱥᱚᱢ ᱴᱷᱤᱠ ᱜᱮᱭᱟ᱾ ᱟᱨᱦᱚᱸᱧ ᱥᱮᱴᱮᱨᱚᱜ ᱜᱮᱭᱟ ᱟᱢ ᱴᱷᱮᱱ, ᱵᱟᱝ ᱥᱮᱴᱮᱨ ᱫᱚ ᱵᱟᱝ ᱜᱮ, ᱥᱮᱴᱮᱨᱚᱜ ᱜᱤᱭᱟᱹᱧ᱾ ᱥᱟᱨᱦᱟᱣ ᱢᱤᱭᱟᱹᱧ, ᱢᱟᱱᱮ ᱟᱹᱰᱤ ᱟᱹᱰᱤ ᱥᱟᱨᱦᱟᱣ᱾ ᱢᱟᱱᱮ ᱥᱩᱱᱫᱚᱨ ᱢᱳᱦᱚᱱ ᱜᱚᱢᱠᱮ ᱫᱚ ᱟᱢᱟᱜ ᱢᱟᱱᱮ ᱚᱱᱛᱚᱨ ᱠᱷᱚᱱ ᱢᱟᱱᱮ ᱯᱩᱨᱟᱹ ᱰᱷᱮᱨ ᱫᱚ ᱥᱟᱨᱦᱟᱣ᱾ ᱥᱟᱨᱦᱟᱣ, ᱯᱩᱨᱟᱹ ᱥᱟᱨᱦᱟᱣ᱾ ᱯᱩᱨᱟᱹ ᱥᱟᱨᱦᱟᱣ᱾ ᱡᱚᱠᱷᱚᱱ ᱱᱟᱣᱟ ᱡᱤᱭᱚᱱᱮᱢ ᱧᱟᱢ ᱠᱟᱜᱼᱟ, ᱮᱱᱠᱷᱟᱱ ᱥᱟᱨᱦᱟᱣ ᱢᱟ ᱢᱟᱱᱮ ᱠᱚᱢᱚᱜ ᱜᱮᱭᱟ ᱟᱨᱦᱚᱸ᱾ ᱦᱚᱸ, ᱥᱟᱨᱦᱟᱣ, ᱟᱹᱰᱤ ᱟᱹᱰᱤ ᱥᱟᱨᱦᱟᱣ᱾ ᱢᱟᱱᱮ ᱱᱟᱣᱟ ᱡᱤᱵᱚᱱᱤᱧ ᱧᱟᱢ, ᱢᱟᱱᱮ ᱱᱟᱣᱟ ᱡᱤᱵᱚᱱ ᱩᱛᱟᱹᱨ ᱜᱮ᱾ ᱛᱚᱵᱮ ᱢᱟ, ᱱᱩᱠᱤᱱ ᱯᱟᱦᱴᱟ ᱥᱮᱫ ᱠᱷᱚᱱ ᱢᱟ ᱟᱹᱰᱤ ᱟᱭᱢᱟ ᱥᱟᱨᱦᱟᱣ, ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ ᱞᱟᱹᱜᱤᱫ᱾ ᱛᱚᱵᱮ ᱱᱚᱣᱟ ᱟᱵᱚᱣᱟᱜ ᱪᱮᱱᱮᱞ ᱦᱚᱛᱮ ᱛᱮᱦᱚᱸ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ ᱞᱟᱹᱜᱤᱫ ᱟᱹᱰᱤ ᱟᱭᱢᱟ ᱥᱟᱨᱦᱟᱣ ᱵᱚ ᱪᱟᱞᱟ᱾ ᱡᱮᱢᱚᱱ ᱡᱟᱦᱟᱸ ᱨᱮ ᱱᱚᱝᱠᱟ ᱜᱮ ᱡᱩᱫᱤ ᱯᱤᱲᱤᱛ ᱠᱚ ᱢᱮᱱᱟᱜ ᱟᱠᱟᱫ ᱠᱚᱣᱟ ᱟᱨ ᱱᱚᱣᱟ ᱟᱡᱟᱨ ᱨᱮᱠᱚ ᱡᱟᱞᱟᱫ ᱩᱛᱟᱹᱨ ᱟᱠᱟᱱ ᱜᱮᱭᱟ, ᱡᱟᱦᱟᱸ ᱞᱮᱠᱟ ᱩᱱᱠᱩ ᱨᱩᱜᱤ ᱠᱚ ᱦᱤᱡᱩᱜᱼᱟ, ᱚᱱᱠᱟ ᱜᱮᱠᱤᱱ ᱥᱟᱹᱜᱩᱱ ᱟᱛᱟᱝ ᱫᱟᱨᱟᱢ ᱠᱚᱢᱟ ᱟᱨ ᱱᱚᱝᱠᱟ ᱜᱮᱠᱤᱱ ᱵᱮᱥ ᱠᱟᱠᱚ ᱢᱟ ᱢᱮᱱᱛᱮ ᱱᱚᱣᱟ ᱟᱵᱚᱣᱟᱜ ᱪᱮᱱᱮᱞ ᱱᱮᱦᱚᱨᱚᱜᱼᱟᱭ᱾ ᱟᱨ ᱟᱥᱟ ᱦᱚᱸᱭ ᱫᱚᱦᱚᱭᱟ ᱡᱮ ᱱᱩᱠᱤᱱᱟᱜ ᱩᱭᱦᱟᱹᱨ ᱛᱮ ᱡᱟᱦᱟᱸ ᱫᱚ ᱪᱟᱸᱫᱚ ᱵᱚᱸᱜᱟ ᱞᱮᱠᱟ ᱠᱤᱱ ᱛᱤᱸᱜᱩ ᱟᱠᱟᱱᱟ᱾ ᱥᱟᱹᱨᱤᱜᱮ ᱱᱟᱣᱟ ᱡᱤᱵᱚᱱ ᱵᱚ ᱧᱟᱢ ᱞᱮᱠᱷᱟᱱ ᱪᱟᱸᱫᱚ ᱵᱚᱸᱜᱟ ᱞᱮᱠᱟ ᱜᱮᱵᱚ ᱵᱩᱡᱷᱟᱹᱣ ᱜᱚᱫᱟ᱾ ᱚᱱᱟ ᱢᱮᱱᱛᱮᱜᱮ ᱚᱱᱛᱚᱨ ᱠᱷᱚᱱ ᱩᱡᱟᱹᱲ ᱠᱟᱛᱮ ᱥᱟᱨᱦᱟᱣ ᱵᱚ ᱪᱟᱞ ᱜᱚᱫᱟ, ᱡᱟᱦᱟᱸ ᱫᱚ ᱥᱟᱨᱦᱟᱣ ᱦᱚᱸ ᱠᱚᱢᱚᱜ ᱛᱟᱵᱚᱱᱟ᱾ ᱡᱟᱦᱟᱸ ᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ ᱞᱟᱹᱜᱤᱫ ᱱᱩᱠᱤᱱ ᱥᱮᱫ ᱠᱷᱚᱱ ᱪᱮ ᱤᱧ ᱥᱮᱫ ᱠᱷᱚᱱ᱾ ᱛᱚᱵᱮ ᱢᱟ, ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱫᱮ ᱢᱤᱫ ᱦᱚᱲᱟᱜ ᱡᱤᱣᱤ ᱵᱟᱧᱪᱟᱣ ᱞᱟᱹᱜᱤᱫ ᱫᱮ ᱢᱤᱫᱴᱟᱝ ᱥᱮᱭᱟᱨ ᱜᱚᱫ ᱠᱟᱜ ᱛᱟᱵᱚᱱ ᱯᱮ᱾ ᱥᱮᱭᱟᱨ ᱨᱮ ᱟᱞᱚᱯᱮ ᱠᱚᱢᱤ ᱛᱟᱵᱚᱱᱟ᱾ ᱡᱩᱫᱤ ᱥᱮᱭᱟᱨ ᱨᱮᱯᱮ ᱠᱚᱢᱤᱭᱟ, ᱱᱚᱣᱟᱧ ᱩᱭᱦᱟᱹᱨᱟ, ᱥᱟᱹᱨᱤᱜᱮ ᱟᱵᱚᱣᱟᱜ ᱢᱟᱹᱱᱢᱤ ᱡᱤᱵᱚᱱ ᱥᱚᱨᱮᱥ ᱵᱟᱯᱮ ᱢᱚᱱᱮᱭᱮᱫ ᱛᱟᱵᱚᱱᱟ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱚᱝᱠᱟ ᱜᱮ ᱟᱹᱰᱤ ᱟᱭᱢᱟ ᱠᱷᱚᱡᱽ ᱠᱷᱚᱵᱚᱨ ᱟᱹᱜᱩ ᱠᱟᱛᱮ ᱟᱯᱮ ᱠᱚ ᱛᱟᱞᱟᱛᱮ ᱟᱹᱲᱛᱤ ᱩᱢᱟᱹᱲ ᱞᱟᱹᱜᱤᱫ ᱠᱩᱨᱩᱢᱩᱴᱩ ᱦᱩᱭᱩᱜ ᱛᱟᱵᱚᱱᱟ᱾ ᱛᱚᱵᱮ ᱢᱟ ᱵᱤᱫᱟᱹᱭ ᱮᱢᱟᱞᱤᱧ ᱯᱮ ᱱᱩᱭ ᱫᱟᱫᱟ ᱥᱟᱞᱟᱜ᱾ ᱢᱟ ᱥᱟᱱᱟᱢ ᱠᱚ ᱡᱚᱦᱟᱨ᱾ ᱡᱚᱦᱟᱨ᱾